ᱨᱮ᱾ ᱟᱨ ᱛᱤᱦᱤᱧ ᱫᱚᱵᱚᱱ ᱨᱚᱲᱟ ᱰᱟᱹᱱᱟᱜ ᱠᱟᱛᱷᱟ᱾ ᱰᱟᱹᱱ ᱪᱟᱵᱟᱜ ᱞᱟᱹᱜᱤᱫ ᱤᱧ ᱯᱮᱭᱟ ᱜᱟᱱ ᱥᱤᱥᱴᱮᱢ ᱤᱧ ᱞᱟᱹᱭᱟ᱾ ᱟᱵᱚᱣᱟᱜ ᱥᱚᱢᱟᱡᱽ ᱨᱮ ᱱᱤᱭᱟᱹ ᱯᱮᱭᱟ ᱥᱤᱥᱴᱮᱢ ᱵᱚᱱ ᱵᱮᱵᱚᱦᱟᱨ ᱞᱮᱠᱷᱟᱱ ᱯᱟᱥᱮᱡ ᱟᱹᱰᱤ ᱠᱷᱚᱱ ᱟᱹᱰᱤ ᱠᱚᱢ ᱫᱤᱱ ᱨᱮᱜᱮ ᱟᱹᱰᱤ ᱩᱥᱟᱹᱨᱟ ᱜᱮ ᱰᱟᱹᱱ ᱫᱚᱠᱚ ᱪᱟᱵᱟ ᱩᱛᱟᱹᱨᱚᱜᱼᱟ᱾ ᱟᱨ ᱚᱱᱠᱟ ᱠᱚ ᱪᱟᱵᱟ ᱩᱛᱟᱹᱨᱚᱜᱼᱟ ᱡᱮ ᱨᱮᱦᱮᱫ ᱠᱷᱚᱱ ᱦᱚᱸ ᱨᱮᱦᱮᱫ ᱠᱷᱚᱡ ᱠᱚ ᱪᱟᱵᱟ ᱩᱛᱟᱹᱨᱚᱜᱼᱟ᱾ ᱡᱩᱫᱤ ᱥᱚᱢᱟᱡᱽ ᱨᱮ ᱟᱯᱮ ᱯᱮ ᱯᱟᱹᱛᱭᱟᱹᱜ ᱠᱟᱱ ᱠᱷᱟᱡ, ᱢᱮᱱᱠᱷᱟᱱ ᱫᱷᱚᱨᱚᱢ ᱨᱮ ᱦᱤᱡᱩᱜ ᱦᱩᱭᱩᱜ ᱛᱟᱵᱚᱱᱟ, ᱡᱟᱦᱮᱨ ᱛᱷᱟᱱ ᱨᱮ ᱦᱤᱡᱩᱜ ᱦᱩᱭᱩᱜ ᱛᱟᱵᱚᱱᱟ, ᱟᱨ ᱢᱟᱹᱡᱷᱤ ᱛᱷᱟᱱ ᱨᱮ ᱦᱤᱡᱩᱜ ᱦᱩᱭᱩᱜ ᱛᱟᱵᱚᱱᱟ᱾ ᱯᱳᱭᱞᱳ ᱱᱚᱢᱵᱚᱨ ᱫᱚ ᱦᱩᱭᱩᱜ ᱠᱟᱱᱟ ᱡᱟᱦᱮᱨ ᱫᱩᱲᱩᱵ᱾ ᱦᱮᱸ, ᱱᱤᱭᱟᱹ ᱡᱟᱦᱮᱨ ᱫᱩᱲᱩᱵ ᱵᱷᱟᱨᱚᱛ ᱫᱤᱥᱚᱢ ᱨᱮᱱᱟᱜ ᱟᱹᱰᱤ ᱜᱟᱱ ᱟᱛᱳ ᱨᱮ ᱟᱹᱫᱤᱵᱟᱹᱥᱤ ᱥᱮᱸᱜᱮᱞ ᱚᱵᱷᱤᱡᱟᱱᱮ ᱮᱦᱚᱵ ᱟᱠᱟᱫᱼᱟ᱾ ᱟᱹᱰᱤ ᱢᱚᱡᱽ ᱥᱤᱥᱴᱮᱢ ᱠᱟᱱᱟ᱾ ᱮᱱᱠᱷᱟᱱ ᱱᱚᱣᱟ ᱯᱨᱚᱛᱮᱠ ᱥᱟᱱᱰᱮ ᱨᱮ, ᱥᱟᱯᱛᱟᱦᱤᱠ ᱫᱩᱲᱩᱵ ᱦᱚᱸ ᱢᱮᱱ ᱫᱟᱲᱮᱭᱟᱜᱼᱟ, ᱯᱨᱚᱛᱮᱠ ᱥᱟᱱᱰᱮ ᱦᱤᱞᱳᱜ ᱡᱟᱦᱮᱨ ᱛᱷᱟᱱ ᱨᱮᱠᱚ ᱫᱩᱲᱩᱵᱚᱜ ᱠᱟᱱᱟ ᱟᱨ ᱚᱸᱰᱮ ᱟᱠᱚ ᱞᱟᱹᱜᱤᱫ, ᱟᱠᱚ ᱢᱚᱡᱽ ᱛᱟᱦᱮᱱ ᱞᱟᱹᱜᱤᱫ, ᱟᱠᱚ ᱵᱮᱥ ᱛᱟᱦᱮᱱ ᱞᱟᱹᱜᱤᱫ, ᱪᱟᱥᱵᱟᱥ ᱠᱚ ᱴᱷᱤᱠ ᱴᱷᱟᱠ ᱢᱚᱡᱽ ᱛᱮ ᱛᱟᱦᱮᱱᱚᱜ ᱢᱟ, ᱟᱨ ᱯᱨᱟᱠᱨᱤᱛᱤᱠ ᱠᱚᱦᱚᱸ ᱴᱷᱤᱠ ᱛᱟᱦᱮᱱᱚᱜ ᱢᱟ, ᱵᱚᱸᱜᱟ ᱵᱩᱨᱩ ᱠᱚᱦᱚᱸ ᱴᱷᱤᱠ ᱠᱚ ᱛᱟᱦᱮᱱᱚᱜ ᱢᱟ, ᱥᱚᱢᱟᱡᱽ, ᱫᱷᱚᱨᱚᱢ ᱟᱨ ᱯᱷᱤᱭᱩᱪᱟᱨ ᱨᱮᱭᱟᱜ ᱫᱤᱥᱟᱹ ᱠᱟᱛᱮ ᱵᱚᱸᱜᱟ ᱵᱩᱨᱩ ᱴᱷᱮᱡ ᱠᱚ ᱠᱷᱚᱡᱚᱜᱚᱜ ᱠᱟᱱᱟ, ᱢᱟᱨᱟᱝ ᱵᱩᱨᱩ ᱴᱷᱮᱡ, ᱡᱟᱦᱮᱨ ᱛᱷᱟᱱ ᱴᱷᱮᱡ ᱟᱨ ᱢᱟᱹᱡᱷᱤ ᱛᱷᱟᱱ ᱴᱷᱮᱡ, ᱢᱟᱹᱡᱷᱤ ᱛᱷᱟᱱ ᱵᱟᱵᱟ, ᱢᱟᱹᱡᱷᱤ ᱵᱟᱵᱟ ᱴᱷᱮᱡ ᱠᱷᱚᱱ ᱦᱚᱸᱠᱚ ᱠᱷᱚᱡᱚᱜᱚᱜ ᱠᱟᱱᱟ ᱠᱚ᱾ ᱛᱚ ᱥᱚᱯᱛᱟᱦᱚ ᱨᱮ ᱢᱤᱫ ᱫᱤᱱ, ᱢᱟᱱᱮ 6 ᱫᱤᱱ ᱚᱱᱛᱚᱨ ᱚᱱᱛᱚᱨ ᱡᱩᱫᱤ ᱱᱚᱝᱠᱟ ᱵᱚᱱ ᱫᱩᱲᱩᱵᱼᱟ ᱟᱨ ᱱᱚᱝᱠᱟ ᱜᱮ ᱫᱤᱱᱟᱹᱢ ᱦᱤᱞᱳᱜ ᱡᱟᱦᱮᱨ ᱛᱷᱟᱱ ᱨᱮᱠᱚ ᱵᱟᱠᱷᱮᱲᱟ, ᱢᱟᱨᱟᱝ ᱵᱩᱨᱩ ᱴᱷᱮᱱ ᱠᱚ ᱥᱚᱫᱚᱨᱚᱜᱼᱟ ᱟᱨ ᱢᱟᱹᱡᱷᱤ ᱛᱷᱟᱱ ᱠᱚᱨᱮ ᱠᱚ ᱢᱮᱱᱟ, ᱮᱱᱠᱷᱟᱱ ᱚᱱᱟ ᱟᱛᱳ ᱨᱮ ᱟᱨ ᱠᱚ ᱵᱟᱠᱷᱮᱲᱟᱠᱚ, ᱚᱱᱟ ᱟᱛᱳ ᱨᱮ ᱚᱠᱚᱭ ᱚᱱᱠᱟ ᱰᱟᱹᱱ ᱜᱩᱱ ᱵᱤᱨᱫᱟᱹ ᱢᱮᱱᱟᱜ ᱛᱟᱠᱚᱣᱟ, ᱵᱟᱹᱲᱤᱡ ᱜᱩᱱ ᱵᱤᱨᱫᱟᱹ ᱢᱮᱱᱟᱜ ᱛᱟᱠᱚᱣᱟ, ᱩᱱᱠᱩ ᱠᱚᱣᱟᱜ ᱦᱚᱸ ᱚᱱᱟ ᱪᱟᱵᱟᱜ ᱢᱟ, ᱩᱱᱠᱩ ᱠᱚᱣᱟᱜ ᱦᱚᱸ ᱚᱱᱟ ᱵᱟᱹᱲᱤᱡ ᱜᱩᱱ ᱪᱟᱵᱟᱜ ᱢᱟ, ᱱᱚᱝᱠᱟ ᱠᱚ ᱵᱟᱠᱷᱮᱲᱟ ᱫᱤᱱᱟᱹᱢ ᱦᱤᱞᱳᱜ ᱵᱚᱸᱜᱟ ᱵᱩᱨᱩ ᱴᱷᱮᱱ᱾ ᱟᱨ ᱢᱚᱡᱽ ᱫᱤᱥ ᱦᱩᱫᱤᱥ ᱟᱨ ᱢᱚᱡᱽ ᱜᱩᱱ ᱜᱮ ᱛᱟᱦᱮᱱᱚᱜ ᱛᱟᱠᱚ ᱢᱟ, ᱱᱚᱝᱠᱟᱱᱟᱜ ᱠᱚ ᱵᱟᱠᱷᱮᱲᱟ᱾ ᱛᱟᱦᱚᱞᱮ ᱠᱷᱟᱱ ᱚᱱᱟ ᱵᱟᱹᱲᱤᱡᱟᱜ, ᱩᱱᱠᱩ ᱰᱟᱹᱱ ᱜᱩᱱ ᱵᱤᱨᱫᱟᱹ ᱡᱟᱦᱟᱸ ᱢᱮᱱᱟᱜ, ᱱᱮᱜᱮᱴᱤᱵᱷ, ᱢᱟᱱᱮ ᱵᱟᱹᱲᱤᱡᱟᱜ, ᱥᱚᱢᱟᱡᱽ ᱵᱟᱹᱲᱤᱡᱟᱜ ᱡᱟᱦᱟᱸ ᱩᱱᱠᱩ ᱴᱷᱮᱡ ᱜᱩᱱ ᱵᱤᱨᱫᱟᱹ ᱢᱮᱱᱟᱜ, ᱚᱱᱟ ᱚᱴᱟᱝ ᱪᱟᱵᱟᱜᱼᱟ ᱚᱱᱟ ᱵᱟᱠᱷᱮᱲ ᱛᱮᱜᱮ᱾ ᱠᱟᱨᱚᱱ ᱵᱟᱠᱷᱮᱲ ᱜᱮ ᱟᱹᱰᱤ ᱞᱟᱹᱴᱩ ᱡᱤᱱᱤᱥ ᱠᱟᱱᱟ᱾ ᱟᱨ ᱫᱤᱱᱟᱹᱢ ᱦᱤᱞᱳᱜ ᱚᱱᱟ ᱢᱚᱡᱽ ᱠᱚᱵᱚᱱ ᱨᱚᱲᱟ, ᱢᱚᱡᱚᱜ ᱵᱚᱞᱮ ᱢᱟ, ᱢᱚᱡᱽ ᱞᱮ ᱛᱟᱦᱮᱱᱚᱜ ᱢᱟ, ᱢᱚᱡᱽ ᱵᱩᱫᱽᱫᱷᱤ ᱜᱮᱭᱟᱱ ᱛᱟᱦᱮᱱᱚᱜ ᱢᱟ᱾ ᱵᱟᱠᱷᱮᱲ ᱟᱹᱰᱤ ᱢᱚᱡᱟᱜ ᱠᱟᱱᱟ, ᱟᱯᱮ ᱯᱮ ᱧᱮᱞ ᱫᱟᱲᱮᱭᱟᱜᱼᱟ ᱱᱟᱦᱟᱜ, ᱟᱹᱰᱤ ᱤᱭᱩᱴᱩᱵᱽ ᱨᱮ ᱥᱟᱨᱪ ᱠᱟᱛᱮ ᱦᱚᱸᱯᱮ ᱧᱮᱞ ᱫᱟᱲᱮᱭᱟᱜᱼᱟ, ᱟᱹᱰᱤ ᱟᱭᱢᱟ ᱡᱟᱭᱜᱟ ᱨᱮ ᱢᱮᱱᱟᱜᱼᱟ᱾ ᱛᱟᱦᱚᱞᱮ ᱠᱷᱟᱱ ᱫᱚ ᱱᱚᱣᱟ ᱥᱤᱥᱴᱮᱢ ᱦᱚᱸ ᱟᱹᱰᱤ ᱢᱚᱡᱟᱜ ᱥᱤᱥᱴᱮᱢ ᱠᱟᱱᱟ᱾ ᱫᱚᱥᱟᱨᱟᱜ ᱰᱟᱹᱱ ᱞᱟᱜᱟ ᱨᱮᱭᱟᱜ ᱩᱯᱟᱹᱭ ᱫᱚᱧ ᱞᱟᱹᱭᱫᱟ ᱡᱮ ᱢᱟᱹᱡᱷᱤ ᱛᱷᱟᱱ ᱵᱟᱝ ᱡᱟᱦᱮᱨ ᱛᱷᱟᱱ ᱟᱨ ᱟᱵᱚ ᱟᱛᱳ ᱢᱤᱞᱟᱹᱣ ᱨᱮ ᱦᱚᱲ ᱢᱤᱞᱟᱹᱣ ᱠᱟᱛᱮ, ᱢᱟᱹᱡᱷᱤ ᱢᱚᱬᱮ ᱦᱚᱲ ᱠᱚ ᱢᱟᱯᱟᱧᱡᱤ ᱠᱚ ᱢᱤᱞᱟᱹᱣ ᱠᱟᱛᱮ, ᱚᱱᱟᱨᱮ ᱪᱟᱸᱫᱚ ᱵᱚᱸᱜᱟ, ᱢᱟᱨᱟᱝ ᱵᱩᱨᱩ, ᱡᱟᱦᱮᱨ ᱟᱭᱳ ᱴᱷᱮᱱ ᱠᱷᱚᱱ ᱚᱱᱠᱟᱱ ᱫᱟᱲᱮ ᱵᱚᱱ ᱠᱚᱭᱟ ᱢᱤᱫᱴᱟᱝ ᱞᱚᱴᱟ ᱫᱟᱜ ᱨᱮ, ᱡᱟᱦᱮᱨ ᱛᱷᱟᱱ ᱨᱮᱦᱚᱸ, ᱢᱟᱹᱡᱷᱤ ᱛᱷᱟᱱ ᱨᱮᱦᱚᱸ ᱚᱱᱠᱟᱱ ᱫᱟᱲᱮ ᱵᱚᱱ ᱠᱚᱭᱟ ᱚᱱᱟ ᱞᱚᱴᱟ ᱫᱟᱜ ᱨᱮ, ᱟᱨ ᱩᱱᱤᱭᱟᱜ ᱵᱟᱹᱲᱤᱡ ᱵᱤᱨᱫᱟᱹ, ᱰᱟᱹᱱ ᱵᱤᱨᱫᱟᱹ, ᱪᱩᱨᱤᱱ ᱵᱤᱨᱫᱟᱹ ᱥᱮ ᱱᱚᱝᱠᱟᱱ ᱡᱟᱦᱟᱸ ᱫᱚ ᱵᱟᱹᱲᱤᱡ ᱵᱤᱨᱫᱟᱹ ᱢᱮᱱᱟᱜ ᱛᱟᱭᱟ, ᱵᱟᱹᱲᱤᱡ ᱜᱩᱱ ᱢᱮᱱᱟᱜ ᱛᱟᱭᱟ, ᱵᱟᱹᱲᱤᱡ ᱢᱚᱱᱛᱨᱚ ᱢᱮᱱᱟᱜ ᱛᱟᱭᱟ, ᱚᱱᱟ ᱠᱚ ᱡᱟᱛᱮ ᱵᱷᱤᱱᱤᱥ ᱩᱛᱟᱹᱨᱚᱜ, ᱚᱱᱠᱟ ᱢᱤᱫᱴᱮᱱ ᱥᱤᱥᱴᱮᱢ ᱵᱚᱱ ᱤᱭᱩᱡᱟ᱾ ᱚᱱᱟ ᱫᱟᱜ ᱵᱚᱱ ᱧᱩ ᱦᱚᱪᱚᱭᱮᱭᱟ ᱩᱱᱤ ᱰᱟᱹᱱ ᱥᱮ ᱵᱟᱝ ᱩᱱᱤ ᱚᱠᱚᱭᱟᱜ ᱵᱟᱹᱲᱤᱡ ᱜᱩᱱᱟᱹᱱ ᱪᱤᱱᱛᱟᱹ ᱢᱮᱱᱟᱜ ᱛᱟᱭ, ᱩᱱᱤ ᱥᱮ ᱜᱩᱱᱟᱹᱱ ᱵᱟᱹᱲᱤᱡ ᱢᱚᱱᱛᱟᱨ ᱠᱚ ᱢᱮᱱᱟᱜ ᱛᱟᱭ, ᱵᱟᱹᱲᱤᱡ ᱜᱩᱱ ᱢᱮᱱᱟᱜ ᱛᱟᱭ, ᱩᱱᱤ ᱚᱱᱠᱟ ᱵᱚᱱ ᱧᱩ ᱦᱚᱪᱚ ᱞᱮᱠᱷᱟᱡ ᱠᱚᱭᱮᱠ ᱥᱚᱯᱛᱟᱦᱚ, ᱥᱚᱯᱛᱟᱦᱚ ᱫᱚ ᱚᱱᱟ ᱥᱟᱯᱛᱟᱦᱤᱠ ᱫᱩᱲᱩᱵ ᱨᱮ, ᱛᱟᱦᱚᱞᱮ ᱠᱷᱟᱱ ᱩᱱᱤ ᱰᱟᱹᱱ ᱦᱚᱸ ᱰᱟᱹᱱᱟᱜ ᱢᱟᱱᱮ ᱜᱩᱱ ᱪᱟᱵᱟ ᱩᱛᱟᱹᱨᱚᱜ ᱛᱟᱭᱟ᱾ ᱛᱚ ᱱᱚᱣᱟ ᱦᱚᱸ ᱤᱧ ᱢᱤᱫᱴᱮᱱ ᱵᱮᱥᱴ ᱯᱷᱚᱨᱢᱩᱞᱟ ᱞᱮᱠᱟᱛᱮᱧ ᱧᱮᱞᱮᱫ ᱠᱟᱹᱱᱟᱹᱧ ᱡᱮ ᱰᱟᱹᱱ ᱪᱟᱵᱟ ᱨᱮᱭᱟᱜ ᱫᱚ ᱢᱤᱫᱴᱮᱱ ᱥᱤᱥᱴᱮᱢ᱾ ᱟᱨ ᱢᱤᱫᱴᱮᱱ ᱮᱠᱡᱟᱢᱯᱚᱞ ᱞᱮᱠᱟ ᱡᱟᱛᱮ ᱟᱯᱮ ᱯᱮ ᱯᱟᱹᱛᱭᱟᱹᱜ, ᱡᱟᱦᱟᱸ ᱫᱚ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ, ᱯᱷᱟᱫᱟᱨ ᱫᱚ ᱚᱸᱰᱮ ᱢᱤᱫᱴᱮᱱ ᱪᱮᱫ ᱵᱟᱝ ᱡᱚᱢ ᱦᱚᱪᱚᱭᱮᱫ ᱠᱚᱣᱟ, ᱵᱟᱹᱧ ᱵᱟᱰᱟᱭᱟ ᱚᱱᱟ ᱫᱚ, ᱢᱮᱱᱠᱷᱟᱱ ᱟᱨᱮ ᱢᱮᱛᱟ ᱠᱚ ᱠᱟᱱᱟ ᱱᱩᱭᱟᱜ ᱰᱟᱹᱱ ᱜᱩᱱ ᱵᱤᱨᱫᱟᱹ ᱫᱚ ᱪᱟᱵᱟ ᱩᱛᱟᱹᱨᱮᱱ ᱛᱟᱭᱟ, ᱪᱟᱵᱟ ᱩᱛᱟᱹᱨᱮᱱ ᱛᱟᱭᱟ᱾ ᱰᱟᱹᱱ ᱱᱤᱭᱮᱛᱮ ᱡᱟᱦᱟᱸᱧ ᱨᱤᱥᱟᱨᱪ ᱠᱤᱫᱟᱹᱧ ᱤᱧ ᱱᱤᱭᱟᱹ ᱵᱷᱤᱰᱤᱭᱳ ᱵᱮᱱᱟᱣ ᱞᱟᱹᱜᱤᱫ ᱛᱮ, ᱚᱸᱰᱮ ᱦᱚᱸᱧ ᱧᱮᱞ ᱠᱮᱫᱟ ᱡᱮ ᱢᱤᱫᱴᱮᱱ ᱯᱷᱟᱫᱟᱨ ᱢᱤᱫᱴᱮᱱ ᱜᱩᱱ ᱛᱮ ᱢᱟᱭᱤᱠ ᱛᱮᱭ ᱢᱮᱱᱫᱟ ᱟᱨ ᱩᱱᱤ ᱵᱷᱩᱛ, ᱵᱚᱸᱜᱟ ᱵᱷᱩᱛ ᱟᱨ ᱰᱟᱹᱱᱮ ᱫᱟᱹᱲᱮᱫ ᱠᱟᱱ ᱛᱟᱭᱟ᱾ ᱢᱤᱫᱴᱮᱱ ᱵᱷᱤᱰᱤᱭᱳ ᱨᱮᱢᱟᱭ ᱞᱟᱹᱭᱮᱫ ᱠᱟᱱᱟ ᱩᱱᱤ ᱰᱟᱹᱱ ᱠᱟᱛᱷᱟ ᱪᱷᱚᱴᱤᱭ ᱡᱚᱢ ᱠᱟᱜ ᱠᱚᱣᱟ, ᱩᱱᱤ ᱢᱤᱫᱴᱮᱱ ᱯᱷᱟᱫᱟᱨᱮ ᱢᱮᱱᱮᱫ ᱠᱟᱱᱟ᱾ ᱟᱨ ᱚᱱᱠᱟᱭ ᱢᱮᱱᱫᱟ ᱡᱮ ᱱᱩᱭ ᱫᱚ, ᱩᱱᱤ ᱰᱟᱹᱱ ᱫᱚᱧ ᱞᱟᱜᱟ ᱪᱟᱵᱟ ᱠᱮᱫᱮᱭᱟᱹᱧ ᱟᱨ ᱱᱩᱭ ᱫᱚᱭ ᱵᱮᱥ ᱮᱱᱟ ᱟᱨ ᱱᱩᱭ ᱫᱚ ᱢᱚᱡᱽ ᱢᱟᱹᱱᱢᱤᱭ ᱛᱮᱭᱟᱨ ᱮᱱᱟ᱾ ᱛᱚ ᱟᱵᱚ ᱦᱚᱸ ᱟᱵᱚᱣᱟᱜ ᱫᱷᱚᱨᱚᱢ ᱨᱮ, ᱟᱵᱚᱣᱟᱜ ᱥᱚᱢᱟᱡᱽ ᱨᱮ ᱟᱵᱚ ᱪᱮᱫᱟᱜ ᱵᱟᱵᱚᱱ ᱤᱭᱩᱡᱽ ᱫᱟᱲᱮᱭᱟᱜᱼᱟ? ᱪᱮᱫᱟᱜ ᱵᱟᱵᱚᱱ ᱞᱟᱜᱟ ᱫᱟᱲᱮᱭᱟᱠᱚᱣᱟ? ᱟᱵᱚᱨᱮᱱ ᱵᱚᱸᱜᱟ ᱵᱩᱨᱩ ᱢᱟᱠᱚ ᱠᱮᱴᱮᱡ ᱜᱮᱭᱟ ᱠᱚ᱾ ᱟᱵᱚᱨᱮᱱ ᱵᱚᱸᱜᱟ ᱵᱩᱨᱩ ᱟᱹᱰᱤ ᱟᱸᱴ ᱠᱟᱛᱷᱟ ᱠᱚ ᱟᱸᱡᱚᱢᱟ᱾ ᱟᱨ ᱵᱟᱹᱲᱤᱡ ᱦᱚᱲ, ᱵᱟᱹᱲᱤᱡ ᱵᱚᱸᱜᱟ ᱞᱟᱜᱟ ᱠᱚᱫᱚ ᱟᱵᱚᱨᱮᱱ ᱵᱚᱸᱜᱟ ᱵᱩᱨᱩ ᱫᱚᱠᱚ ᱯᱟᱹᱨᱩᱠᱷᱤᱭᱟᱹ ᱜᱮᱭᱟ᱾ ᱛᱚ ᱟᱵᱚ ᱦᱚᱸ ᱱᱚᱝᱠᱟ ᱡᱟᱦᱮᱨ ᱛᱷᱟᱱ, ᱢᱟᱹᱡᱷᱤ ᱛᱷᱟᱱ ᱨᱮ ᱚᱱᱟ ᱞᱚᱴᱟ ᱫᱟᱜ ᱨᱮ ᱱᱚᱝᱠᱟ ᱫᱤᱱᱟᱹᱢ ᱦᱤᱞᱳᱜ ᱟᱥᱤᱨᱵᱟᱫᱽ ᱠᱟᱛᱮ, ᱚᱱᱠᱟ ᱦᱟᱯᱛᱟ ᱨᱮ ᱢᱤᱫ ᱫᱚᱢ ᱠᱟᱛᱮ ᱩᱱᱤ ᱵᱟᱹᱲᱤᱡ ᱚᱠᱚᱭ ᱠᱚᱵᱚᱱ ᱧᱮᱞ ᱠᱚᱣᱟ, ᱰᱟᱹᱱ ᱚᱠᱚᱭ ᱦᱚᱸᱜᱼᱚᱭ ᱪᱮᱫ ᱞᱮᱠᱟ ᱠᱚ ᱥᱟᱵ ᱟᱠᱟᱫᱮᱭᱟ ᱠᱚ ᱩᱱᱤ ᱰᱟᱹᱱ, ᱩᱱᱤ ᱵᱚᱱ ᱧᱩ ᱦᱚᱪᱚᱭᱮᱭᱟ ᱚᱱᱠᱟ, ᱛᱟᱦᱚᱞᱮ ᱠᱷᱟᱱ ᱩᱱᱤᱭᱟᱜ ᱵᱟᱹᱲᱤᱡ ᱜᱩᱱ ᱵᱤᱨᱫᱟᱹ ᱪᱟᱵᱟ ᱩᱛᱟᱹᱨᱚᱜᱼᱟ᱾ ᱛᱮᱥᱟᱨ ᱞᱮᱠᱟ ᱛᱮᱫᱚ ᱰᱟᱹᱱ ᱪᱟᱵᱟᱜ ᱨᱮᱭᱟᱜ ᱢᱤᱫᱴᱮᱡ ᱜᱮ ᱩᱯᱟᱹᱭ ᱢᱮᱱᱟᱜᱼᱟ, ᱡᱚᱛᱚ ᱠᱷᱚᱡ ᱞᱟᱹᱴᱩ ᱩᱯᱟᱹᱭ ᱠᱟᱱᱟ ᱱᱚᱣᱟ ᱫᱚ, ᱚᱱᱟ ᱫᱚ ᱠᱟᱱᱟ ᱚᱞᱚᱜ ᱯᱟᱲᱦᱟᱜ᱾ ᱮᱱᱟᱱ ᱨᱮ ᱡᱟᱦᱟᱸᱧ ᱢᱮᱱ ᱠᱮᱜᱼᱟᱹᱧ ᱡᱮ ᱚᱞᱚᱜ ᱯᱟᱲᱦᱟᱣᱱᱟᱭ, ᱥᱟᱭᱮᱱᱥ ᱮ ᱵᱮᱱᱟᱣ ᱮᱱᱟ, ᱴᱮᱠᱱᱳᱞᱚᱡᱤ ᱵᱮᱱᱟᱣ ᱠᱮᱫᱟ, ᱟᱨ ᱚᱱᱟ ᱴᱮᱠᱱᱳᱞᱚᱡᱤ ᱛᱮ ᱱᱤᱛ ᱫᱷᱟᱹᱵᱤᱡ ᱨᱮᱦᱚᱸ ᱰᱟᱹᱱ ᱟᱨ ᱪᱩᱨᱤᱱ ᱠᱚ ᱵᱟᱭ ᱥᱟᱵ ᱧᱟᱢ ᱫᱟᱲᱮᱭᱟᱜ ᱠᱚᱣᱟ᱾ ᱚᱱᱟ ᱞᱟᱹᱜᱤᱫ ᱛᱮ ᱱᱤᱛᱚᱜ ᱦᱚᱸ ᱩᱱᱤ ᱥᱟᱭᱮᱱᱥ ᱦᱚᱸᱭ ᱢᱮᱱᱫᱟᱭ, ᱩᱱᱤ ᱥᱟᱭᱮᱱᱥ ᱜᱮᱭ ᱢᱮᱱᱫᱟ, ᱟᱨ ᱩᱱᱤ ᱞᱮᱠᱟᱛᱮ ᱤᱧ ᱦᱚᱸᱧ ᱢᱮᱱᱫᱟ ᱡᱮ ᱰᱟᱹᱱ ᱫᱚ ᱵᱟᱹᱱᱩᱜ ᱠᱚᱣᱟ, ᱰᱟᱹᱱ ᱫᱚ ᱢᱤᱫᱴᱮᱱ ᱥᱚᱵᱫᱚ ᱫᱩᱥᱚᱱ ᱠᱟᱱᱟ᱾ ᱢᱮᱱᱠᱷᱟᱱ ᱰᱟᱹᱱ ᱫᱚ ᱵᱟᱹᱱᱩᱜ ᱠᱚᱣᱟ, ᱱᱚᱣᱟ ᱨᱮᱜᱮ ᱟᱯᱮ ᱦᱚᱸ ᱯᱟᱹᱛᱭᱟᱹᱜ ᱯᱮ, ᱟᱨ ᱵᱟᱹᱱᱩᱜ ᱠᱚᱣᱟ᱾ ᱡᱮᱦᱮᱛᱩ ᱛᱟᱦᱮᱱ ᱠᱷᱟᱡ ᱠᱚ ᱱᱩᱠᱩ ᱴᱮᱠᱱᱳᱞᱚᱡᱤ ᱠᱚ ᱥᱮᱸᱫᱽᱨᱟ ᱩᱰᱩᱠ ᱠᱮᱭᱟ᱾ ᱢᱮᱱᱠᱷᱟᱱ ᱱᱤᱭᱟᱹ ᱯᱮᱭᱟ ᱯᱮᱭᱟ ᱥᱤᱥᱴᱮᱢ ᱤᱧ ᱞᱟᱹᱭ ᱠᱮᱫᱟ, ᱯᱮᱭᱟ ᱯᱮᱭᱟ ᱯᱷᱚᱨᱢᱩᱞᱟ ᱤᱧ ᱞᱟᱹᱭ ᱠᱮᱫᱟ, ᱤᱧᱟᱹᱜ ᱢᱚᱱ ᱚᱱᱛᱚᱨ ᱠᱷᱚᱱ ᱮ ᱢᱮᱱᱫᱟ, ᱯᱟᱹᱛᱭᱟᱹᱜ ᱠᱟᱹᱱᱟᱹᱧ ᱟᱨ ᱯᱟᱹᱛᱭᱟᱹᱣ ᱢᱮᱱᱮᱫ ᱛᱤᱧᱟᱹ ᱡᱮ ᱱᱤᱭᱟᱹ ᱯᱮᱭᱟ ᱯᱷᱚᱨᱢᱩᱞᱟ ᱵᱚᱱ ᱤᱭᱩᱡᱽ ᱞᱮᱠᱷᱟᱡ ᱟᱵᱚᱣᱟᱜ ᱟᱛᱳ ᱨᱮ ᱱᱤᱦᱟᱹᱛ ᱜᱮ ᱰᱟᱹᱱ ᱟᱹᱰᱤ ᱠᱷᱚᱱ ᱟᱹᱰᱤ ᱩᱥᱟᱹᱨᱟ ᱠᱚ ᱪᱟᱵᱟᱜᱼᱟ, ᱟᱹᱰᱤ ᱠᱷᱚᱱ ᱟᱹᱰᱤ ᱩᱥᱟᱹᱨᱟ ᱠᱚ ᱪᱟᱵᱟ ᱩᱛᱟᱹᱨᱚᱜᱼᱟ ᱠᱚ, ᱢᱩᱪᱷᱟᱹᱣ ᱩᱛᱟᱹᱨᱚᱜᱼᱟ ᱠᱚ, ᱨᱮᱦᱮᱫ ᱠᱷᱚᱡ ᱠᱚ ᱪᱟᱵᱟ ᱩᱛᱟᱹᱨᱚᱜᱼᱟ ᱟᱨ ᱰᱟᱹᱱ ᱠᱟᱛᱷᱟ ᱜᱮ ᱵᱟᱝ ᱛᱟᱦᱮᱱᱟ᱾ ᱮᱱᱠᱷᱟᱱ ᱢᱟ ᱤᱧ ᱟᱥᱚᱜᱼᱟ ᱱᱚᱣᱟ ᱯᱮᱭᱟ ᱯᱷᱚᱨᱢᱩᱞᱟ ᱯᱨᱚᱛᱮᱠ ᱟᱛᱳ ᱨᱮ ᱵᱮᱵᱚᱦᱟᱨ ᱛᱟᱵᱚᱱ ᱯᱮ᱾ ᱟᱨ ᱪᱮᱫ ᱞᱮᱠᱟ ᱯᱮ ᱵᱮᱵᱚᱦᱟᱨᱟ, ᱡᱩᱫᱤ ᱵᱟᱯᱮ ᱫᱟᱲᱮᱭᱟᱜ ᱠᱷᱟᱡ ᱤᱧ ᱦᱳᱣᱟᱴᱥᱮᱯ ᱱᱚᱢᱵᱚᱨ ᱤᱧ ᱮᱢ ᱠᱟᱜ ᱠᱷᱟᱱ ᱚᱱᱟᱨᱮ ᱟᱯᱮ ᱰᱤᱥᱠᱨᱤᱯᱥᱚᱱ ᱨᱮᱧ ᱮᱢ ᱮᱫᱟ, ᱚᱸᱰᱮ ᱠᱷᱚᱱ ᱯᱮ ᱡᱟᱦᱟᱱᱟᱜ ᱥᱟᱡᱮᱥᱚᱱ ᱯᱮ ᱮᱢ ᱫᱟᱲᱮᱭᱟᱜ ᱠᱟᱱᱟ, ᱥᱮ ᱤᱧ ᱦᱚᱸᱯᱮ ᱮᱢ ᱫᱟᱲᱮᱭᱟᱹᱧ ᱠᱟᱱᱟ, ᱥᱮ ᱟᱯᱮ ᱦᱚᱸᱧ ᱮᱢ ᱫᱟᱲᱮᱭᱟᱯᱮ ᱠᱟᱱᱟ᱾ ᱱᱤᱛᱚᱜ ᱚᱠᱚᱭᱟᱜ ᱟᱛᱳ ᱨᱮ, ᱚᱠᱚᱭᱟᱜ ᱫᱤᱢᱟᱜᱽ ᱨᱮ ᱟᱯᱮ ᱚᱠᱟ ᱞᱮᱠᱟ ᱟᱯᱮᱭᱟᱜ ᱞᱳᱠᱟᱞ ᱟᱛᱳ ᱨᱮ ᱯᱮ ᱱᱚᱣᱟ ᱯᱮ ᱪᱟᱵᱟ ᱨᱮᱭᱟᱜ ᱯᱮ ᱠᱩᱨᱩᱢᱩᱴᱩᱭᱟ, ᱢᱮᱱᱠᱷᱟᱱ ᱩᱱᱤᱭᱟᱜ ᱦᱚᱲᱢᱚ ᱠᱷᱚᱱ ᱰᱟᱹᱱ ᱫᱚ ᱪᱟᱵᱟᱭ ᱨᱮᱭᱟᱜ ᱵᱷᱤᱱᱤᱥ ᱨᱮᱭᱟᱜ ᱠᱳᱥᱤᱥ ᱛᱟᱵᱚᱱ ᱯᱮ᱾ ᱟᱨ ᱩᱱᱤ ᱫᱚ ᱥᱚᱢᱟᱡᱽ ᱛᱟᱞᱟ ᱨᱮᱜᱮ ᱫᱚᱦᱚ ᱠᱟᱭ ᱯᱮ, ᱪᱮᱫᱟᱜ ᱥᱮ ᱩᱱᱤ ᱢᱤᱫᱴᱮᱡ ᱵᱮᱠᱛᱤ ᱦᱚᱸᱭ ᱚᱲᱟᱜ, ᱢᱟᱱᱮ ᱟᱵᱚᱣᱟᱜ ᱥᱚᱢᱟᱡᱽ ᱨᱮᱱ ᱦᱚᱲ ᱠᱟᱱ ᱜᱮᱭᱟᱭ᱾ ᱠᱟᱨᱚᱱ ᱱᱚᱣᱟ ᱰᱟᱹᱱ ᱨᱮᱭᱟᱜ ᱥᱤᱥᱴᱮᱢ ᱵᱟᱵᱚᱱ ᱪᱟᱵᱟ ᱞᱮᱠᱷᱟᱡ ᱟᱨ ᱱᱩᱠᱩ ᱰᱟᱹᱱ ᱱᱚᱝᱠᱟ ᱛᱮ ᱵᱟᱵᱚᱱ ᱪᱟᱵᱟ ᱞᱮᱠᱚ ᱠᱷᱟᱡ, ᱛᱟᱦᱚᱞᱮ ᱠᱷᱟᱡ ᱫᱚ ᱵᱟᱹᱭ ᱵᱟᱹᱭ ᱛᱮ ᱱᱚᱣᱟ ᱟᱵᱚᱣᱟᱜ ᱥᱚᱢᱟᱡᱽ ᱠᱟᱹᱴᱤᱡ ᱪᱟᱵᱟᱜᱼᱟ, ᱵᱟᱹᱭ ᱵᱟᱹᱭ ᱛᱮ ᱟᱛᱳ ᱦᱚᱸ ᱵᱷᱮᱜᱟᱨ ᱪᱟᱵᱟᱜᱼᱟ, ᱟᱨ ᱱᱚᱣᱟ ᱥᱚᱢᱟᱡᱽ ᱦᱚᱸ ᱵᱟᱝ ᱛᱟᱦᱮᱱᱟ, ᱫᱷᱚᱨᱚᱢ ᱦᱚᱸ ᱵᱟᱝ ᱛᱟᱦᱮᱱᱟ, ᱡᱟᱦᱮᱨ ᱛᱷᱟᱱ ᱢᱟᱹᱡᱷᱤ ᱛᱷᱟᱱ ᱦᱚᱸ ᱠᱷᱩᱸᱰᱤ ᱠᱷᱩᱸᱰᱤ ᱪᱟᱵᱟᱜᱼᱟ, ᱟᱨ ᱚᱱᱟ ᱪᱮᱛᱟᱱ ᱨᱮ ᱢᱟᱹᱱ ᱥᱚᱱᱢᱟᱱ ᱵᱟᱝ ᱛᱟᱦᱮᱱᱟ, ᱢᱟᱹᱡᱷᱤ ᱛᱷᱟᱱ ᱦᱚᱸ ᱯᱩᱴᱩᱨ ᱪᱟᱵᱟᱜᱼᱟ, ᱡᱟᱦᱮᱨ ᱛᱷᱟᱱ ᱦᱚᱸ ᱜᱟᱡᱟᱲ ᱪᱟᱵᱟᱜᱼᱟ᱾ ᱟᱨ ᱚᱱᱟ ᱞᱟᱹᱜᱤᱫ ᱛᱮᱜᱮᱧ ᱢᱮᱱᱫᱟ, ᱱᱚᱣᱟ ᱠᱚ ᱥᱤᱥᱴᱮᱢ ᱤᱭᱩᱡᱽ ᱛᱟᱵᱚᱱ ᱯᱮ ᱰᱟᱹᱱ ᱪᱟᱵᱟᱭ ᱨᱮᱭᱟᱜ᱾ ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱟᱨ ᱛᱤᱦᱤᱧ ᱫᱚ ᱢᱤᱫᱴᱮᱱ ᱥᱚᱢᱟᱡᱽ ᱨᱮᱭᱟᱜ ᱨᱤᱞᱮᱴᱮᱰ ᱜᱮ, ᱥᱚᱢᱟᱡᱽ ᱨᱮᱭᱟᱜ ᱵᱟᱹᱲᱤᱡ ᱟᱜ ᱡᱟᱦᱟᱸ ᱫᱚ ᱢᱮᱱᱟᱜᱼᱟ ᱢᱤᱫᱴᱮᱱ ᱡᱤᱵᱟᱱᱩ ᱠᱤᱴᱟᱱᱩ ᱞᱮᱠᱟ, ᱡᱟᱦᱟᱸ ᱫᱚ ᱥᱚᱢᱟᱡᱽ ᱵᱟᱹᱭ ᱵᱟᱹᱭ ᱛᱮ ᱫᱷᱚᱝᱥᱚᱭᱮᱫ ᱠᱟᱱ, ᱚᱱᱠᱟᱱᱟᱜ ᱞᱮᱠᱟ ᱢᱤᱫᱴᱮᱱ ᱣᱟᱨᱰ ᱥᱮ ᱵᱟᱝ ᱥᱟᱹᱨᱤᱭᱟᱜ ᱠᱟᱱᱟ ᱛᱤᱱᱟᱹᱜ ᱜᱟᱱ, ᱱᱟᱥᱮᱭᱟᱜ ᱮᱲᱮ ᱠᱟᱱᱟ ᱛᱤᱱᱟᱹᱜ ᱜᱟᱱ, ᱚᱱᱟ ᱫᱚ ᱵᱤᱪᱟᱹᱨ ᱨᱮᱜᱮ ᱵᱚᱱ ᱥᱮᱸᱫᱽᱨᱟᱭᱟ ᱟᱨ ᱵᱚᱱ ᱧᱮᱞᱟ᱾ ᱚᱱᱟ ᱣᱟᱨᱰ ᱫᱚ ᱦᱩᱭᱩᱜ ᱠᱟᱱᱟ ᱰᱟᱹᱱ᱾ ᱦᱮᱸ, ᱰᱟᱹᱱ ᱯᱟᱥᱮᱡ ᱟᱯᱮ ᱯᱮ ᱧᱮᱞ ᱟᱠᱟᱫ ᱠᱚᱣᱟ ᱥᱮ ᱵᱟᱯᱮ ᱧᱮᱞ ᱟᱠᱟᱫ ᱠᱚᱣᱟ, ᱢᱮᱱᱠᱷᱟᱱ ᱰᱟᱹᱱ ᱨᱮᱱ ᱠᱚᱲᱟ ᱜᱤᱫᱽᱨᱟᱹ ᱛᱤᱦᱤᱧ ᱢᱮᱱᱟᱭᱟ ᱟᱨ ᱟᱯᱮ ᱥᱟᱢᱟᱝ ᱨᱮᱧ ᱩᱫᱩᱜᱮᱭᱟ᱾ ᱰᱟᱹᱱ ᱨᱮᱱ ᱜᱤᱫᱽᱨᱟᱹ ᱵᱚᱱ ᱩᱫᱩᱜᱮᱭᱟ ᱟᱨ ᱟᱭᱟᱜ ᱢᱚᱪᱟᱛᱮ ᱪᱮᱫ ᱮ ᱢᱮᱱᱫᱟ ᱚᱱᱟ ᱦᱚᱸᱵᱚᱱ ᱟᱸᱡᱚᱢᱟ᱾ ᱦᱮᱸ, ᱱᱚᱣᱟ ᱠᱟᱛᱷᱟ ᱟᱸᱡᱚᱢ ᱛᱮ ᱯᱟᱥᱮᱡ ᱟᱯᱮ ᱟᱹᱰᱤ ᱦᱟᱦᱟᱲᱟ ᱯᱮ ᱟᱹᱭᱠᱟᱹᱣ ᱠᱮᱫᱟ᱾ ᱦᱟᱦᱟᱲᱟ ᱯᱮ ᱟᱹᱭᱠᱟᱹᱣᱟ ᱩᱱ ᱡᱚᱠᱷᱚᱱ, ᱡᱚᱠᱷᱚᱱ ᱩᱱᱤᱭᱟᱜ ᱪᱮᱦᱨᱟ ᱯᱮ ᱧᱮᱞᱟ᱾ ᱛᱟᱦᱚᱞᱮ ᱠᱷᱟᱱ ᱩᱱᱤᱭᱟᱜ ᱧᱩᱛᱩᱢ ᱦᱚᱸ ᱢᱮᱱᱟᱜᱼᱟ ᱟᱨ ᱩᱱᱤᱭᱟᱜ ᱧᱩᱛᱩᱢ ᱠᱚ, ᱮᱰᱨᱮᱥ ᱠᱚ ᱚᱠᱟᱨᱮᱱ ᱠᱟᱱᱟ, ᱚᱱᱟ ᱠᱚ ᱡᱚᱛᱚ ᱵᱚᱱ ᱟᱸᱡᱚᱢᱟ ᱩᱱᱤᱭᱟᱜ ᱢᱚᱪᱟ ᱛᱮᱜᱮ᱾ ᱢᱟᱲᱟᱝ ᱫᱚᱵᱚᱱ ᱞᱟᱹᱭ ᱠᱟᱜ ᱞᱮᱜᱮ ᱰᱟᱹᱱ ᱦᱮᱱᱟᱜ ᱠᱚᱣᱟ ᱥᱮ ᱵᱟᱹᱱᱩᱜ ᱠᱚᱣᱟ, ᱟᱨ ᱡᱩᱫᱤ ᱢᱮᱱᱟᱜ ᱠᱚ ᱠᱷᱟᱱ ᱚᱠᱟᱨᱮ ᱢᱮᱱᱟᱜ ᱠᱚᱣᱟ? ᱟᱹᱰᱤ ᱞᱟᱹᱴᱩ ᱠᱚᱥᱪᱮᱱ ᱠᱟᱱᱟ᱾ ᱟᱨ ᱵᱟᱹᱱᱩᱜ ᱠᱚ ᱠᱷᱟᱱ ᱢᱟ ᱚᱠᱟ ᱨᱮᱦᱚᱸ ᱵᱟᱹᱱᱩᱜ ᱠᱚᱣᱟ᱾ ᱰᱟᱹᱱ ᱨᱮᱭᱟᱜ ᱠᱟᱛᱷᱟ ᱯᱨᱚᱛᱷᱚᱢ ᱚᱠᱚᱭᱮ ᱟᱹᱜᱩ ᱠᱮᱫᱟ? ᱟᱨ ᱰᱟᱹᱱ ᱠᱚ ᱪᱮᱫ ᱞᱮᱠᱟᱱᱟ, ᱚᱱᱟ ᱫᱚ ᱚᱠᱚᱭ ᱦᱚᱸ ᱵᱟᱵᱚᱱ ᱵᱟᱰᱟᱭᱟ ᱢᱚᱡᱽ ᱛᱮ᱾ ᱥᱮ ᱱᱤᱭᱟᱹ ᱠᱚ ᱨᱮᱭᱟᱜ ᱞᱟᱹᱱᱟᱹᱭ ᱨᱮᱭᱟᱜ ᱛᱮᱞᱟ ᱧᱟᱢ ᱫᱚ, ᱱᱤᱭᱟᱹ ᱠᱚ ᱨᱮᱭᱟᱜ ᱯᱨᱚᱥᱱᱚ ᱨᱮᱭᱟᱜ ᱩᱛᱛᱚᱨ ᱧᱟᱢ ᱫᱚ ᱟᱹᱰᱤ ᱠᱨᱤᱴᱤᱠᱮᱞ ᱜᱮᱭᱟ, ᱟᱹᱰᱤ ᱥᱚᱢᱚᱥᱥᱟ ᱞᱮᱠᱟᱱᱟᱜ ᱜᱮᱭᱟ᱾ ᱚᱠᱟ ᱞᱮᱠᱟᱛᱮ ᱱᱚᱣᱟ ᱠᱚ ᱨᱮᱭᱟᱜ ᱩᱛᱛᱚᱨᱮᱢ ᱮᱢᱟ, ᱟᱹᱰᱤ ᱡᱷᱟᱢᱮᱞᱟ ᱜᱮ ᱵᱩᱡᱷᱟᱹᱜ ᱠᱟᱱᱟ᱾ ᱢᱟ ᱮᱱᱠᱷᱟᱱ ᱛᱚᱡᱽ ᱵᱤᱡᱽ ᱠᱟᱛᱮ ᱵᱚᱱ ᱧᱮᱞ ᱞᱟᱜᱟᱭᱟ ᱵᱟᱱᱟᱨ ᱢᱤᱞᱟᱹᱣ ᱠᱟᱛᱮ᱾ ᱤᱧᱟᱹᱜ ᱢᱮᱱ ᱨᱮᱫᱚ ᱚᱡᱷᱟ ᱜᱮ ᱯᱟᱥᱮᱡ ᱯᱩᱭᱞᱩ ᱫᱷᱚᱢ ᱫᱚ ᱠᱚ ᱢᱮᱱ ᱠᱮᱫᱟ ᱡᱮ ᱰᱟᱹᱱ ᱢᱮᱱᱟᱜ ᱠᱚᱣᱟ᱾ ᱟᱨ ᱰᱟᱹᱱ ᱢᱮᱱ ᱛᱮᱫᱚ ᱤᱧ ᱫᱚ ᱚᱱᱟᱜᱤᱧ ᱢᱮᱱᱟᱹᱧ, ᱡᱟᱦᱟᱸᱭᱟᱜ ᱵᱟᱹᱲᱤᱡ ᱱᱚᱡᱚᱨ ᱥᱮ ᱡᱟᱦᱟᱸᱭ ᱵᱟᱹᱲᱤᱡ ᱮ ᱢᱮᱱᱟᱭ, ᱦᱮᱸ, ᱢᱟᱱᱮ ᱵᱟᱹᱲᱤᱡ ᱱᱚᱡᱚᱨ ᱛᱮᱭ ᱧᱮᱞ ᱢᱮᱭᱟ, ᱟᱢᱟᱜ ᱵᱟᱭ ᱦᱩᱭ ᱦᱚᱪᱚᱭᱮᱫ ᱮ ᱜᱩᱱᱟᱹᱱᱚᱜᱼᱟ, ᱥᱚᱵ ᱥᱚᱢᱚᱭ ᱟᱢᱟᱜ ᱰᱟᱦᱟᱨ ᱨᱮ, ᱢᱚᱡᱽ ᱰᱟᱦᱟᱨᱮᱢ ᱪᱟᱞᱟᱜ ᱠᱷᱟᱡ ᱱᱚᱝᱠᱟᱛᱮ ᱩᱱᱤ ᱵᱟᱹᱲᱤᱡ ᱰᱟᱦᱟᱨᱮ ᱩᱫᱩᱜ ᱟᱢᱟ᱾ ᱢᱟᱱᱮ ᱦᱚᱸᱜᱼᱚ ᱱᱚᱝᱠᱟᱱ ᱠᱚ ᱦᱚᱲ ᱜᱮ ᱤᱧ ᱫᱚ ᱤᱧᱟᱹᱜ ᱢᱮᱱ ᱨᱮᱫᱚ ᱠᱚ ᱰᱟᱹᱱ ᱠᱟᱱᱟ᱾ ᱟᱨ ᱱᱚᱝᱠᱟᱱ ᱦᱚᱲ ᱠᱚᱜᱮ ᱱᱮᱜᱮᱴᱤᱵᱷ ᱟᱢᱮ ᱤᱫᱤ ᱢᱮᱭᱟ, ᱢᱚᱡᱽ ᱫᱤᱠ ᱥᱮᱫ ᱫᱚ ᱵᱟᱝ ᱤᱫᱤ ᱠᱟᱛᱮ ᱟᱢ ᱵᱟᱹᱲᱤᱡ ᱥᱮᱫ ᱤᱫᱤ ᱢᱮᱭᱟ᱾ ᱛᱚ ᱱᱚᱝᱠᱟᱱ ᱦᱚᱲ ᱜᱮᱠᱚ ᱤᱧᱟᱹᱜ ᱢᱮᱱ ᱨᱮᱫᱚ ᱯᱟᱥᱮᱡ ᱰᱟᱹᱱ ᱠᱚ ᱢᱮᱛᱟᱣ ᱠᱚᱣᱟ᱾ ᱱᱚᱣᱟ ᱫᱚ ᱤᱧᱟᱹᱜ ᱨᱟᱭ ᱠᱟᱱᱟ, ᱤᱧᱟᱹᱜ ᱢᱮᱱ ᱠᱟᱱᱟ᱾ ᱢᱮᱱᱠᱷᱟᱱ ᱟᱨᱦᱚᱸ ᱮᱠᱥᱯᱟᱨᱴ ᱢᱮᱱᱟᱜ ᱠᱚᱣᱟ ᱰᱟᱹᱱ ᱤᱫᱤ ᱠᱟᱛᱮ, ᱞᱟᱹᱴᱩ ᱞᱟᱹᱴᱩ ᱚᱡᱷᱟ ᱜᱩᱨᱩ ᱠᱚ, ᱯᱟᱞᱮᱱ ᱩᱱᱠᱩ ᱦᱚᱸ ᱢᱚᱡᱽ ᱠᱚ ᱞᱟᱹᱭ ᱫᱟᱲᱮᱭᱟᱜᱼᱟ ᱤᱧ ᱠᱷᱚᱱ᱾ ᱢᱮᱱᱠᱷᱟᱱ ᱤᱧᱟᱹᱜ ᱫᱚ ᱢᱮᱱ ᱨᱮᱫᱚ ᱰᱟᱹᱱ ᱢᱮᱱ ᱛᱮᱫᱚ ᱚᱱᱠᱟᱱ ᱡᱚᱡᱚᱢ ᱞᱮᱠᱟᱱ ᱰᱟᱹᱱ ᱫᱚ ᱵᱟᱹᱱᱩᱜ ᱠᱚᱣᱟ, ᱡᱟᱦᱟᱸ ᱫᱚ ᱟᱵᱚ ᱜᱩᱰᱩ ᱵᱚᱱ ᱛᱟᱣᱟᱜ ᱜᱚᱡᱮᱫ ᱠᱚᱣᱟ, ᱨᱩᱸᱰᱟᱹ ᱵᱚᱱ ᱥᱟᱵ ᱚᱛᱟ ᱜᱚᱡᱮᱫ ᱠᱚᱣᱟ ᱵᱚᱱ, ᱜᱚᱡ ᱠᱟᱛᱮ ᱵᱚᱱ ᱡᱚᱢᱮᱫ ᱠᱚᱣᱟ, ᱚᱱᱠᱟᱱ ᱰᱟᱹᱱ ᱫᱚ ᱯᱟᱞᱮᱱ ᱵᱟᱹᱱᱩᱜ ᱠᱚᱣᱟ ᱡᱮ ᱦᱚᱲ ᱚᱛᱟ ᱡᱚᱢ ᱛᱮᱠᱚ, ᱚᱛᱟ ᱜᱚᱡ ᱠᱟᱛᱮ, ᱞᱟᱜᱟ ᱜᱚᱡ ᱠᱟᱛᱮ ᱠᱚ, ᱞᱟᱜᱟ ᱥᱟᱵ ᱠᱟᱛᱮ ᱠᱚ ᱠᱩᱴᱟᱹᱢ ᱜᱚᱡᱮᱫ ᱠᱚᱣᱟ ᱟᱨ ᱠᱚ ᱡᱚᱢᱮᱫ ᱠᱚᱣᱟ ᱦᱚᱲ᱾ ᱱᱚᱝᱠᱟᱱ ᱰᱟᱹᱱ ᱫᱚ ᱯᱟᱥᱮᱡ ᱵᱟᱹᱱᱩᱜ ᱠᱚᱣᱟ᱾ ᱢᱟᱱᱮ ᱱᱤᱭᱟᱹ ᱫᱚ ᱢᱤᱫᱴᱮᱱ ᱥᱚᱵᱫᱚ ᱫᱩᱥᱚᱱ ᱦᱚᱸ ᱢᱮᱱ ᱫᱟᱲᱮᱭᱟᱜᱼᱟ᱾ ᱛᱚᱵᱮ ᱚᱡᱷᱟ ᱟᱨ ᱰᱟᱹᱱ ᱥᱮᱫ ᱫᱚ ᱰᱷᱮᱨ ᱵᱟᱹᱧ ᱪᱟᱞᱟᱣ ᱞᱮᱱᱟ᱾ ᱫᱮᱞᱟ ᱵᱚᱱ ᱪᱟᱞᱟᱣ ᱞᱮᱱ ᱜᱮ, ᱰᱟᱹᱱ ᱚᱠᱟᱨᱮ ᱵᱟᱹᱱᱩᱜ ᱠᱚᱣᱟ? ᱟᱹᱰᱤ ᱱᱟᱯᱟᱭ ᱠᱟᱛᱷᱟ᱾ ᱰᱟᱹᱱ ᱱᱚᱰᱮ ᱵᱟᱹᱱᱩᱜ ᱠᱚᱣᱟ᱾ ᱚᱠᱟᱨᱮ ᱵᱟᱹᱱᱩᱜ ᱠᱚᱣᱟ? ᱥᱟᱭᱮᱱᱥ ᱨᱮ ᱵᱟᱹᱱᱩᱜ ᱠᱚᱣᱟ ᱰᱟᱹᱱ᱾ ᱵᱟᱹᱱᱩᱜ ᱠᱚᱣᱟ ᱰᱟᱹᱱ᱾ ᱚᱠᱟᱨᱮ ᱵᱟᱹᱱᱩᱜ ᱠᱚᱣᱟ ᱰᱟᱹᱱ? ᱴᱮᱠᱱᱳᱞᱚᱡᱤ ᱨᱮ ᱵᱟᱹᱱᱩᱜ ᱠᱚᱣᱟ ᱰᱟᱹᱱ᱾ ᱚᱞᱚᱜ ᱯᱟᱲᱦᱟᱜ, ᱰᱤᱜᱽᱨᱤ, ᱠᱚᱞᱮᱡᱽ, ᱥᱠᱩᱞ ᱨᱮ ᱰᱟᱹᱱ ᱵᱟᱹᱱᱩᱜ ᱠᱚᱣᱟ᱾ ᱱᱚᱣᱟ ᱠᱚ ᱡᱟᱭᱜᱟ ᱨᱮᱫᱚ ᱥᱟᱹᱨᱤ ᱜᱮ ᱵᱟᱹᱱᱩᱜ ᱠᱚᱣᱟ᱾ ᱟᱨ ᱟᱯᱮ ᱯᱮ ᱵᱟᱲᱟᱭ ᱠᱷᱟᱡ ᱚᱠᱟᱨᱮ ᱢᱮᱱᱟᱜ ᱠᱚᱣᱟ, ᱛᱟᱦᱞᱮ ᱟᱯᱮ ᱦᱚᱸ ᱠᱚᱢᱮᱱᱴᱥ ᱠᱟᱛᱮ ᱤᱧ ᱞᱟᱹᱭᱟᱹᱧ ᱯᱮ ᱡᱮ ᱚᱠᱟᱨᱮ ᱢᱮᱱᱟᱜ ᱠᱚᱣᱟ᱾ ᱢᱮᱱᱠᱷᱟᱱ ᱱᱚᱣᱟ ᱠᱚ ᱡᱟᱭᱜᱟ ᱨᱮᱫᱚ ᱵᱟᱹᱱᱩᱜ ᱠᱚᱣᱟ᱾ ᱪᱮᱫᱟᱜ ᱥᱮ ᱥᱟᱭᱮᱱᱥ ᱚᱠᱚᱭᱮ ᱚᱞᱚᱜ ᱯᱟᱲᱦᱟᱣ ᱮᱱᱟ, ᱩᱱᱤ ᱥᱟᱭᱮᱱᱥ ᱮ ᱵᱮᱱᱟᱣ ᱮᱱᱟ, ᱩᱱᱤ ᱥᱟᱭᱮᱱᱥ ᱴᱮᱠᱱᱳᱞᱚᱡᱤᱭ ᱵᱮᱱᱟᱣ ᱠᱮᱫᱟ ᱡᱮ ᱤᱧ ᱰᱟᱹᱱᱤᱧ ᱥᱟᱵ ᱠᱚᱣᱟ᱾ ᱚᱱᱟ ᱴᱮᱠᱱᱳᱞᱚᱡᱤ ᱦᱚᱸ ᱯᱷᱮᱞ ᱮᱱ ᱛᱟᱭᱟ, ᱤᱭᱩᱡᱽ ᱠᱟᱛᱮ ᱦᱚᱸ ᱯᱟᱥᱮᱡ ᱡᱮ ᱰᱟᱹᱱ ᱵᱟᱭ ᱧᱟᱢ ᱫᱟᱲᱮᱭᱟᱜ ᱠᱚᱣᱟ, ᱵᱟᱭ ᱯᱨᱚᱢᱟᱱ ᱫᱟᱲᱮᱭᱟᱜ ᱠᱚᱣᱟ᱾ ᱚᱱᱠᱟ ᱞᱮᱠᱟᱛᱮ ᱩᱱᱤ ᱥᱟᱭᱮᱱᱥ ᱮ ᱢᱮᱱ ᱠᱮᱫᱟ ᱡᱮ ᱵᱟᱝ, ᱰᱟᱹᱱ ᱫᱚ ᱵᱟᱹᱱᱩᱜ ᱠᱚᱣᱟ᱾ ᱟᱨ ᱚᱱᱟ ᱛᱮᱜᱮ ᱥᱤᱠᱠᱷᱤᱛᱚ ᱦᱚᱲ ᱫᱚ ᱰᱷᱮᱨ ᱵᱚᱱ ᱢᱮᱱᱟ, ᱥᱮ ᱤᱧ ᱦᱚᱸᱧ ᱢᱮᱱᱟ, ᱰᱟᱹᱱ ᱫᱚ ᱵᱟᱹᱱᱩᱜ ᱠᱚᱣᱟ᱾ ᱱᱤᱭᱟᱹ ᱫᱚ ᱢᱤᱫᱴᱮᱱ ᱥᱚᱵᱫᱚ ᱫᱩᱥᱚᱱ ᱠᱟᱱᱟ, ᱱᱤᱭᱟᱹ ᱫᱚ ᱢᱤᱫᱴᱮᱱ ᱵᱚᱛᱚᱨᱟᱱᱟᱜ, ᱵᱚᱛᱚᱨ ᱦᱚᱪᱚᱣᱟᱱ ᱨᱮᱭᱟᱜ ᱠᱟᱛᱷᱟ ᱠᱟᱱᱟ᱾ ᱠᱟᱨᱚᱱ ᱰᱟᱹᱱ ᱡᱩᱫᱤ ᱠᱚ ᱛᱟᱦᱮᱸ ᱠᱚᱜᱼᱟ ᱦᱩᱱᱟᱹᱝ, ᱛᱟᱦᱚᱞᱮ ᱱᱩᱭ ᱥᱤᱠᱠᱷᱤᱛ ᱦᱚᱲ ᱴᱷᱮᱱ ᱟᱨ ᱵᱟᱝᱠᱷᱟᱱ ᱱᱩᱭ ᱥᱟᱭᱮᱱᱥ ᱵᱟᱝ ᱱᱚᱣᱟ ᱴᱮᱠᱱᱳᱞᱚᱡᱤ ᱫᱟᱨᱟᱭ ᱛᱮ ᱰᱟᱹᱱ ᱛᱤᱦᱤᱧ ᱫᱷᱟᱹᱵᱤᱡ ᱠᱚ ᱥᱮᱴᱮᱨ ᱠᱚᱜ ᱜᱮᱭᱟ ᱟᱨ ᱵᱚᱱ ᱧᱮᱞ ᱧᱟᱢ ᱠᱮᱠᱚ ᱜᱮᱭᱟ᱾ ᱟᱨ ᱚᱠᱟᱨᱮ ᱰᱟᱹᱱ ᱵᱟᱹᱱᱩᱜ ᱠᱚᱣᱟ? ᱥᱚᱦᱚᱨ ᱵᱟᱡᱟᱨ ᱨᱮ ᱰᱟᱹᱱ ᱵᱟᱹᱱᱩᱜ ᱠᱚᱣᱟ, ᱴᱟᱣᱩᱱ ᱨᱮ ᱵᱟᱹᱱᱩᱜ ᱠᱚᱣᱟ ᱰᱟᱹᱱ᱾ ᱟᱨ ᱚᱠᱟᱨᱮ ᱢᱮᱱᱟᱜ ᱠᱚᱣᱟ? ᱚᱠᱟᱨᱮ ᱞᱳᱠᱟᱞ ᱮᱨᱤᱭᱟ ᱨᱮ, ᱚᱠᱟᱨᱮ ᱵᱤᱨ ᱜᱟᱡᱟᱲ ᱠᱚ ᱰᱷᱮᱨ ᱢᱮᱱᱟᱜᱼᱟ, ᱚᱡᱷᱟ ᱜᱩᱨᱩ ᱠᱚ ᱯᱟᱥᱮᱡ ᱰᱷᱮᱨ ᱢᱮᱱᱟᱜ ᱠᱚ ᱛᱟᱵᱚᱱᱟ, ᱚᱱᱟ ᱠᱚ ᱮᱞᱟᱠᱟ ᱨᱮᱫᱚ ᱰᱷᱮᱨ ᱜᱮ ᱰᱟᱹᱱ ᱢᱮᱱᱟᱜ ᱠᱚ ᱛᱟᱵᱚᱱᱟ᱾ ᱚᱡᱷᱟ ᱵᱟᱵᱟ ᱠᱚ, ᱟᱞᱚᱯᱮ ᱨᱟᱸᱜᱟᱣ ᱛᱤᱧᱟ ᱤᱧᱟᱹᱜ ᱵᱷᱤᱰᱤᱭᱳ, ᱥᱮ ᱟᱞᱚᱯᱮ ᱰᱤᱥᱞᱟᱭᱤᱠ ᱛᱤᱧᱟ ᱱᱤᱭᱟᱹ ᱫᱚ, ᱟᱨ ᱟᱞᱚᱯᱮ ᱟᱹᱲᱤᱥ, ᱵᱟᱹᱲᱤᱡ ᱫᱚ ᱵᱟᱹᱧ ᱢᱮᱱᱫᱟ ᱟᱯᱮ ᱞᱟᱹᱜᱤᱫ ᱫᱚ, ᱢᱮᱱᱠᱷᱟᱱ ᱚᱱᱟ ᱠᱚᱨᱮ ᱜᱮ ᱵᱟᱝ ᱢᱮᱱᱟᱜ ᱠᱚᱣᱟ ᱰᱟᱹᱱ ᱫᱚ᱾ ᱴᱟᱣᱩᱱ ᱵᱟᱡᱟᱨ ᱨᱮᱫᱚ ᱰᱟᱹᱱ ᱵᱟᱹᱱᱩᱜ ᱠᱚᱣᱟ᱾ ᱚᱱᱟ ᱞᱟᱹᱜᱤᱫ ᱛᱮ ᱥᱤᱠᱠᱷᱤᱛᱚ ᱦᱚᱲ ᱫᱚ ᱰᱷᱮᱨ ᱟᱛᱳ ᱵᱟᱹᱜᱤ ᱠᱟᱛᱮ, ᱥᱚᱢᱟᱡᱽ ᱵᱟᱹᱜᱤ ᱠᱟᱛᱮ ᱴᱟᱣᱩᱱ ᱛᱮᱠᱚ ᱪᱟᱞᱟᱜ ᱠᱟᱱᱟ᱾ ᱢᱤᱫᱴᱮᱡ ᱜᱮ ᱠᱟᱨᱚᱱ ᱫᱚ ᱯᱟᱥᱮᱡ ᱰᱟᱹᱱ ᱵᱚᱛᱚᱨ ᱛᱮ ᱦᱚᱭᱛᱳ ᱯᱟᱥᱮᱡ ᱢᱮᱱᱟᱜ ᱠᱚ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱤᱧ ᱫᱚ ᱥᱤᱠᱠᱷᱤᱛᱚ ᱦᱚᱲ ᱠᱟᱹᱱᱟᱹᱧ, ᱤᱧ ᱫᱚ ᱰᱟᱹᱱ ᱫᱚᱧ ᱢᱮᱱᱫᱟ ᱵᱟᱹᱱᱩᱜ ᱠᱚᱣᱟ᱾ ᱟᱨ ᱠᱚ ᱛᱟᱦᱮᱱ ᱠᱷᱟᱱ ᱱᱚᱣᱟ ᱴᱮᱠᱱᱳᱞᱚᱡᱤ ᱛᱮᱦᱮᱧᱮ ᱥᱚᱫᱚᱨ ᱠᱮᱭᱟ ᱟᱨ ᱟᱵᱚ ᱵᱚᱱ ᱢᱮᱱ ᱠᱮᱭᱟ ᱱᱚᱜᱼᱚ ᱱᱚᱝᱠᱟᱱᱟᱜ ᱠᱚ ᱰᱟᱹᱱ, ᱥᱟᱭᱮᱱᱥ ᱮ ᱯᱨᱚᱢᱟᱱ ᱠᱮᱭᱟ᱾ ᱟᱨ ᱵᱟᱠᱚ ᱯᱨᱚᱢᱟᱱ ᱫᱟᱲᱮ ᱠᱟᱣᱟᱫ ᱛᱮ ᱛᱮᱦᱮᱧ ᱵᱟᱵᱚᱱ ᱢᱮᱱ ᱫᱟᱲᱮᱭᱟᱜ ᱠᱟᱱᱟ᱾ ᱫᱮᱞᱟ ᱛᱚᱵᱮ ᱯᱷᱮᱥᱵᱩᱠ ᱠᱷᱚᱱ ᱥᱠᱨᱤᱱᱥᱚᱴ ᱟᱜ ᱢᱤᱫᱴᱮᱡ ᱵᱷᱤᱰᱤᱭᱳ ᱵᱚᱱ ᱧᱮᱞ ᱠᱟᱜ ᱞᱮᱜᱮ᱾ ᱡᱚᱦᱟᱨ ᱜᱮ, ᱤᱧ ᱜᱳᱯᱤᱱᱟᱛᱷ ᱦᱟᱸᱥᱫᱟ, ᱟᱛᱳ ᱪᱩᱴᱤᱭᱟᱹ, ᱯᱳᱥᱴ ᱵᱟᱞᱤᱰᱤᱦᱟᱹ, ᱛᱷᱟᱱᱟ ᱡᱟᱢᱵᱚᱱᱤ, ᱡᱮᱞᱟ ᱡᱷᱟᱲᱜᱨᱟᱢ᱾ ᱦᱚᱞᱟ ᱟᱞᱮ ᱟᱛᱳ ᱢᱟᱜ ᱢᱚᱬᱮ ᱨᱮ ᱵᱟᱨᱭᱟ ᱥᱟᱹᱨᱤ ᱵᱚᱸᱜᱟ ᱠᱤᱱ ᱚᱯᱮᱞ ᱞᱮᱱᱟ᱾ ᱟᱞᱮ ᱟᱛᱳ ᱨᱮ ᱢᱤᱫᱴᱟᱝ ᱰᱟᱹᱱ ᱠᱤᱱ ᱥᱟᱵ ᱟᱠᱟᱫᱮᱭᱟ᱾ ᱩᱱᱤ ᱰᱟᱹᱱ ᱫᱚ ᱦᱩᱭᱩᱜ ᱠᱟᱱᱟᱭ ᱤᱧ ᱟᱭᱳ᱾ ᱡᱩᱫᱤ ᱤᱧ ᱭᱳ ᱥᱟᱹᱨᱤᱜᱮ ᱰᱟᱹᱱᱟᱭ, ᱛᱟᱦᱚᱞᱮ ᱟᱹᱞᱤᱧ ᱫᱤᱥᱚᱢ ᱦᱚᱲ ᱥᱟᱢᱟᱝ ᱨᱮ ᱤᱧ ᱭᱳ ᱞᱤᱧ ᱢᱟᱜ ᱜᱚᱡᱮᱭᱟ᱾ ᱟᱨ ᱡᱩᱫᱤ ᱵᱟᱭ ᱰᱟᱹᱱᱟᱭ, ᱛᱟᱦᱚᱞᱮ ᱩᱱᱠᱤᱱ ᱥᱟᱹᱨᱤ ᱵᱚᱸᱜᱟ ᱵᱤᱪᱟᱹᱨ ᱠᱟᱛᱮᱫ ᱟᱯᱮ ᱪᱮᱫ ᱨᱟᱭ ᱯᱮ ᱤᱢᱟᱹᱧᱟ, ᱟᱯᱮ ᱰᱤᱥᱤᱥᱮᱱ ᱯᱮ᱾ ᱟᱨ ᱟᱛᱳ ᱢᱚᱬᱮ ᱦᱚᱲ ᱤᱧ ᱠᱟᱛᱷᱟ ᱠᱚ ᱮᱢ ᱟᱠᱟᱫᱤᱧᱟ, ᱟᱠᱚ ᱪᱮᱫ ᱨᱟᱭ ᱠᱚ ᱤᱢᱟᱹᱧ ᱠᱟᱱᱟ, ᱚᱱᱟ ᱫᱚ ᱤᱧ ᱛᱟᱭᱱᱚᱢ ᱛᱤᱧ ᱵᱟᱲᱟᱭ ᱦᱚᱪᱚ ᱯᱮᱭᱟ᱾ ᱟᱨ ᱰᱟᱹᱱ ᱛᱤᱥ ᱦᱤᱞᱳᱜ ᱢᱟᱜ ᱜᱚᱡ ᱦᱩᱭᱩᱜᱼᱟ, ᱟᱯᱮ ᱚᱵᱚᱥᱥᱳᱭ ᱧᱮᱧᱮᱞ ᱫᱚᱯᱮ ᱦᱤᱡᱩᱜᱼᱟ᱾ ᱥᱟᱹᱨᱤ ᱰᱟᱹᱱ ᱠᱟᱱᱟᱭ ᱥᱮ ᱠᱷᱟᱹᱞᱤ ᱰᱟᱹᱱ ᱠᱟᱱᱟᱭ, ᱚᱵᱚᱥᱥᱳᱭ ᱯᱮ ᱦᱤᱡᱩᱜᱼᱟ᱾ ᱱᱚᱣᱟ ᱫᱚ ᱞᱟᱭᱤᱠ ᱵᱷᱤᱰᱤᱭᱳ ᱫᱚ ᱵᱟᱝ ᱠᱟᱱᱟ, ᱱᱚᱣᱟ ᱫᱚ ᱟᱹᱰᱤ ᱥᱟᱹᱨᱤ ᱜᱷᱚᱴᱚᱱᱟ ᱠᱟᱱᱟ᱾ ᱟᱨ ᱡᱚᱛᱚ ᱴᱩᱠᱩ ᱯᱮ ᱫᱟᱲᱮᱭᱟᱜᱼᱟ, ᱡᱚᱛᱚ ᱦᱚᱲ ᱴᱷᱮᱱ ᱡᱟᱛᱮ ᱥᱮᱴᱮᱨᱚᱜ ᱢᱟ, ᱚᱱᱠᱟ ᱵᱷᱟᱵᱽ ᱥᱮᱭᱟᱨ ᱯᱮ᱾ ᱟᱨ ᱵᱮᱥᱤ ᱵᱟᱹᱞᱤᱧ ᱞᱟᱹᱭᱫᱟ, ᱱᱚᱰᱮ ᱜᱮᱞᱤᱧ ᱢᱩᱪᱟᱹᱫ ᱠᱮᱫᱟ᱾ ᱟᱨᱚ ᱵᱮᱥᱤ ᱡᱩᱫᱤ ᱟᱨᱚ ᱠᱤᱪᱷᱩ ᱵᱟᱲᱟᱭ ᱥᱟᱱᱟᱭᱮᱫ ᱯᱮᱭᱟ, ᱛᱟᱦᱚᱞᱮ ᱟᱹᱞᱤᱧᱟᱜ ᱯᱷᱳᱱ ᱱᱚᱢᱵᱚᱨ ᱞᱤᱧ ᱞᱟᱹᱭ ᱟᱯᱮ ᱠᱟᱱᱟ, ᱚᱱᱟ ᱛᱮᱯᱮ ᱠᱚᱞ ᱠᱟᱛᱮ ᱟᱨᱚ ᱠᱤᱪᱷᱩ ᱯᱮ ᱵᱟᱲᱟᱭ ᱫᱟᱲᱮᱭᱟᱜᱼᱟ᱾ ᱟᱹᱞᱤᱧᱟᱜ ᱯᱷᱳᱱ ᱱᱟᱢᱵᱟᱨ ᱫᱚ ᱦᱩᱭᱩᱜ ᱠᱟᱱᱟ 7478121618᱾ ᱟᱨ ᱢᱤᱫ ᱫᱷᱟᱣ ᱞᱤᱧ ᱞᱟᱹᱭ ᱟᱯᱮ ᱠᱟᱱᱟ, 7478121618᱾ ᱡᱚᱦᱟᱨ ᱜᱮ᱾ ᱜᱳᱯᱤᱱᱟᱛᱷ ᱦᱟᱸᱥᱫᱟ ᱟᱭᱟᱜ ᱢᱚᱪᱟᱛᱮᱭ ᱢᱮᱱ ᱠᱮᱫᱟ ᱡᱮ ᱩᱱᱤᱭᱟᱜ ᱟᱛᱳ ᱨᱮᱱ ᱦᱚᱲ ᱩᱱᱠᱩ ᱡᱩᱫᱤ ᱰᱟᱹᱱ ᱠᱚ ᱥᱟᱹᱵᱤᱫᱮᱭᱟ, ᱯᱨᱚᱢᱟᱱᱮᱭᱟ ᱠᱚ ᱤᱧ ᱜᱚᱜᱚ, ᱟᱡ ᱜᱚᱜᱚ, ᱛᱟᱦᱚᱞᱮ ᱠᱷᱟᱱ ᱩᱱᱤ ᱫᱚᱠᱚ ᱥᱟᱢᱟᱜ ᱜᱚᱡᱮᱭᱟ, ᱟᱡ ᱛᱮᱜᱮ ᱟᱡ ᱜᱚᱜᱚᱭ ᱥᱟᱢᱟᱜ ᱜᱚᱡᱮᱭᱟ᱾ ᱟᱨ ᱟᱛᱳ ᱨᱮᱱ ᱦᱚᱲ ᱪᱮᱫ ᱨᱟᱭ ᱠᱚ ᱮᱢᱟᱭᱟ, ᱩᱱᱤ ᱚᱱᱟ ᱦᱚᱸᱭ ᱜᱚᱨᱟᱥᱟᱭ᱾ ᱚᱱᱟ ᱯᱷᱳᱱ ᱱᱚᱢᱵᱚᱨ ᱚᱠᱟᱴᱟᱜ ᱮᱢ ᱠᱮᱫ, ᱤᱧ ᱦᱚᱸᱧ ᱯᱷᱳᱱ ᱞᱮᱫᱟ, ᱢᱮᱱᱠᱷᱟᱱ ᱯᱮ ᱫᱷᱚᱢᱤᱧ ᱨᱤᱝ ᱯᱩᱨᱟᱹᱣ ᱠᱮᱫᱟ ᱟᱨ ᱵᱟᱭ ᱨᱟᱠᱟᱵ ᱞᱮᱫᱼᱟᱭ᱾ ᱵᱟᱭ ᱨᱟᱠᱟᱵ ᱞᱮᱫ ᱠᱷᱟᱹᱛᱤᱨ ᱛᱮᱜᱮ ᱤᱧ ᱫᱚ ᱟᱨ ᱩᱱᱤᱭᱟᱜ ᱡᱟᱹᱥᱛᱤ ᱰᱤᱴᱮᱞ ᱵᱟᱹᱧ ᱮᱢ ᱫᱟᱲᱮᱭᱟᱫᱟ ᱱᱤᱭᱟᱹ ᱵᱷᱤᱰᱤᱭᱳ ᱨᱮ᱾ ᱛᱚᱵᱮ ᱟᱨᱦᱚᱸ ᱡᱩᱫᱤ ᱤᱧ ᱠᱚᱱᱴᱟᱠᱴ ᱫᱟᱲᱮᱭᱟᱜ ᱠᱷᱟᱡ, ᱤᱧ ᱟᱨᱤᱧ ᱨᱚᱲ ᱫᱟᱲᱮᱭᱟᱜ ᱠᱷᱟᱡ, ᱛᱟᱦᱚᱞᱮ ᱠᱷᱟᱱ ᱟᱨᱦᱚᱸ ᱰᱤᱴᱮᱞ ᱤᱧ ᱟᱯᱮᱧ ᱵᱟᱰᱟᱭ ᱦᱚᱪᱚ ᱯᱮᱭᱟ᱾ ᱟᱨ ᱟᱯᱮ ᱦᱚᱸᱯᱮ ᱠᱚᱱᱴᱟᱠᱴ ᱫᱟᱲᱮᱭᱟᱜᱼᱟ ᱱᱩᱭ ᱡᱟᱦᱟᱸ ᱱᱚᱢᱵᱚᱨᱮ ᱞᱟᱹᱭᱮᱫ ᱠᱟᱱ᱾ ᱟᱨ ᱚᱱᱟ ᱟᱛᱳ ᱨᱮᱱ ᱦᱚᱲ ᱥᱚᱢᱟᱡᱽ ᱥᱮᱫ, ᱫᱷᱚᱨᱚᱢ ᱥᱮᱫ ᱧᱮᱞ ᱠᱟᱛᱮ ᱯᱟᱥᱮᱡ ᱴᱷᱤᱠ ᱰᱤᱥᱤᱥᱚᱱ ᱠᱚ ᱦᱟᱛᱟᱣᱟ, ᱢᱚᱡᱽ ᱰᱤᱥᱤᱥᱚᱱ ᱠᱚ ᱦᱟᱛᱟᱣᱟ, ᱟᱨ ᱢᱚᱡᱽ ᱱᱤᱨᱚᱲ ᱨᱮᱭᱟᱜ ᱵᱮᱵᱚᱥᱛᱷᱟ ᱠᱚ ᱦᱟᱛᱟᱣᱟ, ᱟᱨ ᱢᱚᱡᱽ ᱱᱤᱨᱚᱲ ᱛᱮ ᱚᱱᱟ ᱟᱛᱳ ᱠᱚ ᱫᱚᱦᱚᱭᱟ, ᱟᱨ ᱚᱱᱟ ᱟᱛᱳ ᱯᱟᱥᱮᱡ ᱢᱟ ᱡᱟᱛᱮ ᱢᱚᱡᱽ ᱜᱮ ᱛᱟᱦᱮᱱᱚᱜ, ᱱᱤᱨᱚᱲ ᱜᱮ ᱛᱟᱦᱮᱱᱚᱜ᱾ ᱟᱨ ᱵᱟᱹᱭ ᱵᱟᱹᱭ ᱛᱮ ᱤᱧ ᱚᱠᱟ ᱠᱚ ᱥᱤᱥᱴᱮᱢ ᱤᱧ ᱞᱟᱹᱭ ᱠᱮᱫ, ᱚᱱᱟ ᱥᱤᱥᱴᱮᱢ ᱟᱯᱮ ᱤᱭᱩᱡᱽ ᱯᱮ᱾ ᱟᱛᱳ ᱨᱮ, ᱯᱨᱚᱛᱮᱠ ᱟᱛᱳ ᱨᱮᱜᱮ ᱤᱭᱩᱡᱽ ᱫᱚᱨᱠᱟᱨ, ᱤᱱᱟᱹᱠᱷᱟᱱ ᱰᱟᱹᱱ ᱠᱚ ᱪᱟᱵᱟᱜᱼᱟ ᱟᱨ ᱟᱵᱚᱣᱟᱜ ᱟᱛᱳ ᱨᱤᱞᱟᱹᱢᱟᱞᱟ ᱛᱟᱦᱮᱱᱟ᱾ ᱱᱤᱭᱟᱹ ᱰᱮ ᱰᱮ ᱰᱟᱹᱱ ᱪᱟᱵᱟᱜ ᱨᱮᱭᱟᱜ ᱢᱤᱫᱴᱮᱱ ᱵᱷᱤᱰᱤᱭᱳᱧ ᱟᱹᱜᱩ ᱠᱮᱫᱟ ᱥᱟᱡᱮᱥᱚᱱ ᱞᱮᱠᱟᱛᱮ, ᱟᱨ ᱰᱟᱹᱱ ᱪᱟᱵᱟᱜ ᱞᱮᱠᱟᱱᱟᱜ ᱢᱤᱫᱴᱮᱱ ᱠᱟᱛᱷᱟ ᱞᱮᱠᱟᱛᱮᱧ ᱟᱹᱜᱩ ᱠᱮᱫᱟ ᱱᱚᱣᱟ ᱵᱷᱤᱰᱤᱭᱳ ᱨᱮ᱾ ᱮᱱᱠᱷᱟᱱ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱟᱯᱮ ᱢᱤᱫ ᱫᱷᱚᱢ ᱞᱟᱭᱤᱠ ᱟᱜ ᱯᱮ, ᱵᱟᱯᱮ ᱠᱩᱥᱤᱭᱟᱜ ᱠᱷᱟᱱ ᱰᱤᱥᱞᱟᱭᱤᱠ ᱟᱜ ᱯᱮ, ᱟᱨ ᱱᱟᱣᱟ ᱜᱮ ᱠᱷᱟᱡ ᱯᱮ ᱟᱯᱮ ᱥᱟᱵᱥᱠᱨᱟᱭᱤᱵ ᱯᱮ᱾ ᱢᱟ ᱮᱱᱠᱷᱟᱱ ᱡᱚᱛᱚ ᱜᱤᱫᱽᱨᱟᱹ ᱯᱟᱲᱦᱟᱣ ᱦᱚᱪᱚ ᱠᱚ ᱛᱟᱵᱚᱱ ᱯᱮ᱾ ᱱᱚᱣᱟ ᱚᱞᱚᱜ ᱯᱟᱲᱦᱟᱜ ᱠᱟᱱ ᱜᱮᱭᱟ ᱡᱚᱛᱚ ᱠᱷᱚᱡ ᱞᱟᱹᱴᱩ ᱠᱟᱨᱮᱱᱴ ᱥᱚᱨᱴ ᱱᱩᱠᱩ ᱰᱟᱹᱱ ᱞᱟᱜᱟ ᱠᱚ ᱨᱮᱭᱟᱜ ᱫᱚ, ᱟᱨ ᱱᱚᱣᱟ ᱠᱟᱱ ᱜᱮᱭᱟ ᱡᱚᱛᱚ ᱠᱷᱚᱡ ᱞᱟᱹᱴᱩ ᱥᱤᱥᱴᱮᱢ ᱡᱟᱦᱟᱸ ᱫᱚ ᱰᱟᱹᱱ ᱪᱟᱵᱟᱜ ᱨᱮᱭᱟᱜ ᱫᱚ ᱚᱞᱚᱜ ᱯᱟᱲᱦᱟᱜ ᱜᱮ᱾ ᱢᱟ ᱮᱱᱠᱷᱟᱱ ᱡᱚᱛᱚ ᱜᱤᱫᱽᱨᱟᱹ ᱯᱮ ᱯᱟᱲᱦᱟᱣ ᱦᱚᱪᱚ ᱠᱚᱣᱟ, ᱟᱥᱚᱜ ᱟᱹᱧ᱾ ᱱᱚᱣᱟ ᱢᱮᱱ ᱠᱟᱛᱮ ᱡᱚᱛᱚ ᱦᱚᱲ ᱜᱮ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾